ᱟᱹᱰᱤ ᱜᱟᱱ ᱞᱟᱸᱜᱟ ᱟᱠᱟᱱᱟᱭ ᱥᱤᱢ ᱠᱚ ᱥᱟᱵ ᱵᱟᱲᱟ ᱠᱟᱛᱮ᱾ ᱱᱤᱛᱚᱜ ᱫᱚ ᱱᱚᱰᱮ ᱯᱟᱨᱴᱤ ᱪᱟᱹᱞᱩᱜ ᱠᱟᱱᱟ, ᱟᱨ ᱚᱠᱟ ᱠᱚ ᱟᱹᱜᱩ ᱞᱮᱜᱼᱟ ᱠᱚ ᱚᱱᱟ ᱠᱚᱜᱮ ᱱᱤᱛᱚᱜ ᱱᱚᱰᱮ ᱢᱟᱠᱷᱟᱭ ᱞᱟᱹᱜᱤᱫ ᱠᱚ᱾ ᱛᱤᱱᱟᱹᱜ ᱥᱮᱬᱟ ᱢᱤᱫᱴᱟᱝ ᱪᱟᱱᱟᱪᱩᱨ ᱟᱹᱜᱩ ᱠᱟᱜᱼᱟᱭ, ᱵᱟᱯᱨᱮ ᱵᱟᱯ, ᱢᱤᱫᱴᱟᱝ ᱵᱚᱥᱛᱟ ᱜᱮ ᱟᱹᱜᱩ ᱠᱟᱜᱼᱟ ᱠᱚ᱾ ᱟᱨ ᱢᱮᱢᱵᱟᱨ ᱛᱟᱞᱮ ᱱᱚᱜᱼᱚᱭ ᱢᱟᱢᱤ ᱦᱚᱸ ᱡᱚᱭᱮᱱ ᱜᱚᱫ ᱟᱠᱟᱭ ᱟᱞᱮ ᱥᱟᱶᱛᱮ᱾ ମସଲା ମୁଢ଼ି, ମସଲା ମୁଢ଼ି, ମସଲା ମୁଢ଼ି, 10 ଟଙ୍କା ᱠᱚᱨᱮ, 10 ଟଙ୍କା ᱠᱚᱨᱮ᱾ একটা কটো নেবে? ᱱᱚᱝᱠᱟ ᱫᱚ ᱵᱟᱝ, ᱚᱱᱠᱟ ᱥᱩᱨ ᱮᱢ ᱢᱮ᱾ ᱦᱮᱸ? ᱥᱩᱨ, ᱥᱩᱨ᱾ ᱢᱚᱥᱞᱟ ᱢᱩᱲᱤ᱾ ᱪᱮᱫ ᱠᱟ ᱪᱚᱝ ᱢᱤᱫᱴᱤᱡ ᱞᱟᱹᱭᱟ᱾ 5 ᱴᱟᱠᱟ, 5 ᱴᱟᱠᱟ᱾ ᱟᱨ ᱠᱤ? ᱫᱮ, ᱱᱚᱣᱟ ᱫᱚ ᱵᱟᱹᱵᱩ ᱞᱟᱹᱜᱤᱫ ᱥᱯᱮᱥᱟᱞ ᱵᱷᱟᱵᱮ᱾ ᱱᱮ᱾ ᱡᱚᱢ ᱛᱟᱞᱟᱝ᱾ ᱛᱤ ᱠᱚ ᱟᱹᱨᱩᱵ ᱯᱮ ᱛᱟᱭ ᱯᱮ ᱫᱟ᱾ ᱛᱤ ᱟᱹᱨᱩᱵ ᱯᱮ ᱟᱜᱮ᱾ ᱩᱱᱤ ᱵᱩᱰᱷᱤ ᱧᱮᱞ ᱧᱟᱢ ᱟᱠᱟᱱᱟ, ᱦᱤᱡᱩᱜ ᱠᱟᱱᱟ ᱦᱟᱸᱜ ᱦᱟᱯᱮ᱾ ᱱᱚᱰᱮ ᱜᱮ ᱢᱟᱢᱚ ᱛᱟᱠᱚ ᱫᱚ ᱯᱟᱲᱟᱣ ᱠᱟᱱᱟ ᱠᱚ᱾ ᱦᱮᱸ? ᱢᱟᱢᱟ ᱛᱟᱠᱚ, ᱚᱱᱮ ᱚᱱᱟ ᱠᱤᱱ ᱞᱟᱹᱭᱟᱢ ᱠᱟᱱᱟ, ᱚᱱᱮ ᱚᱱᱟ ᱠᱚ ᱵᱤᱨ ᱞᱮᱠᱟ ᱧᱮᱞᱚᱜ ᱛᱟᱦᱮᱸᱫ, ᱚᱱᱟ ᱥᱟᱢᱱᱮ ᱨᱮ ᱡᱟᱦᱮᱨ ᱢᱮᱱᱟᱜᱼᱟ᱾ ᱥᱟᱨᱡᱚᱢ ᱫᱟᱨᱮ ᱱᱚᱣᱟ ᱫᱚ᱾ ᱟᱪᱪᱷᱟ, ᱟᱪᱪᱷᱟ᱾ ᱠᱷᱟᱣᱟ ᱜᱮ ᱮᱠᱴᱩ ᱫᱮᱠᱷᱛᱮ ᱡᱟᱵᱚ ᱮᱫᱤᱠᱮ᱾ ᱟᱨ ᱱᱚᱜᱼᱚᱭ ᱵᱚᱞᱚᱱ ᱠᱟᱱᱟᱞᱮ᱾ ᱱᱚᱣᱟ ᱫᱚ ᱞᱟᱹᱭ ᱢᱮ, ᱚᱠᱚᱭ ᱚᱲᱟᱜ ᱠᱟᱱᱟ? ᱵᱟᱹᱧ ᱵᱟᱰᱟᱭᱟ᱾ ᱪᱮᱫ ᱦᱚᱸ ᱵᱟᱢ ᱵᱟᱰᱟᱭᱟ? ᱱᱩᱠᱩ ᱰᱟᱝᱠᱟ ᱧᱮᱞ ᱛᱟᱵᱚᱱ ᱯᱮ, ᱯᱮᱲᱟ ᱚᱲᱟᱜ ᱨᱮ ᱦᱮᱡ ᱠᱟᱛᱮ ᱟᱠᱚ ᱥᱴᱟᱨᱴ ᱠᱮᱜᱼᱟ ᱠᱚ ᱡᱚᱢᱟᱜ ᱠᱚ᱾ ᱢᱚᱡᱟ ᱵᱩᱡᱷᱟᱹᱜ ᱯᱮ? ᱵᱚᱥᱛᱟ ᱨᱮ ᱡᱚᱢᱮᱭᱟᱞᱮ ᱯᱩᱨᱟᱹ᱾ जिंदगी ना मिले ना दोबारा, क्या पता कल हम मर जाए, इसकी शादी हो जाए। जिंदगी 4 दिन का है, हम जियो का रिश्ता। ᱧᱮᱞ ᱠᱮᱜᱼᱟ ᱯᱮ, ᱟᱨ ᱢᱤᱫᱴᱟᱝ ᱢᱟ ᱵᱩᱰᱷᱤ ᱫᱟᱫᱩ ᱛᱟᱠᱚ ᱚᱲᱟᱜ ᱛᱟᱦᱮᱸ ᱞᱮᱱᱟᱞᱮ, ᱚᱸᱰᱮ ᱡᱚᱢ ᱵᱟᱲᱟ ᱠᱟᱛᱮ ᱠᱟᱹᱴᱤᱡ ᱪᱩᱞᱩᱝ ᱱᱤᱛᱚᱜ ᱥᱟᱢᱟᱝ ᱥᱮᱱ ᱪᱟᱞᱟᱜ ᱠᱟᱱᱟᱞᱮ, ᱢᱟᱞᱮᱭᱟ ᱚᱱᱛᱮ ᱨᱮ ᱵᱤᱨ ᱢᱮᱱᱟᱜᱼᱟ᱾ ᱪᱚᱞᱚ᱾ ᱵᱤᱨ ᱫᱚ ᱵᱟᱝᱟ᱾ ᱢᱟᱱᱮ ᱵᱩᱡᱷᱟᱹᱣ ᱠᱮᱜ ᱟᱢ ᱯᱷᱤᱞ ᱴᱟ ᱟᱨᱠᱤ᱾ ᱢᱟᱱᱮ ᱚᱸᱰᱮ ᱥᱟᱨᱡᱚᱢ ᱫᱟᱨᱮ ᱟᱹᱰᱤ ᱜᱟᱱ ᱢᱮᱱᱟᱜᱼᱟ, ᱟᱨ ᱦᱩᱰᱤᱧ ᱵᱮᱞᱟ ᱨᱮ ᱢᱟ ᱛᱟᱠᱚ ᱡᱚᱠᱷᱚᱱ ᱦᱤᱡᱩᱜ ᱛᱟᱦᱮᱸᱫ ᱛᱚᱠᱷᱚᱱ ᱵᱤᱨ ᱵᱤᱨ ᱴᱟᱭᱤᱯ ᱵᱷᱟᱹᱵᱤ ᱛᱟᱦᱮᱸᱫ ᱠᱚ᱾ ᱟᱨ ᱱᱚᱰᱮ ᱟᱹᱰᱤ ᱪᱚᱨᱚᱠ ᱢᱤᱫᱴᱟᱝ, ᱚᱱᱟ ᱫᱚ ᱡᱟᱦᱮᱨ ᱠᱟᱱᱟ ᱥᱮ ᱪᱮᱫ ᱠᱟᱱᱟ? ᱟᱹᱰᱤ ᱥᱮᱬᱟ ᱫᱟᱨᱮ᱾ ᱪᱮᱫ ᱯᱩᱡᱟᱹ ᱠᱚ ᱦᱩᱭᱱᱟ, ᱜᱷᱚᱴ ᱠᱚ ᱤᱭᱟᱹ ᱠᱟᱜᱼᱟ᱾ ᱱᱤᱛᱚᱜ ᱥᱟᱢᱟᱝ ᱨᱮ ᱱᱚᱣᱟ ᱧᱮᱞᱚᱜ ᱠᱟᱱᱟ ᱡᱮ ᱱᱚᱣᱟ ᱫᱚ ᱥᱟᱨᱡᱚᱢ ᱫᱟᱨᱮ ᱛᱮ ᱯᱩᱨᱟᱹ ᱯᱮᱨᱮᱡ ᱪᱟᱵᱟ ᱟᱠᱟᱱᱟ ᱚᱱᱟ ᱡᱟᱭᱜᱟᱴᱟ᱾ ᱚᱱᱟ ᱥᱟᱨᱡᱚᱢ ᱫᱟᱨᱮ ᱠᱚ ᱞᱟᱜᱟᱣ ᱠᱟᱜ ᱠᱚ ᱥᱮ ᱚᱱᱠᱟ ᱜᱮ᱾ ᱚᱱᱟ ᱫᱚ ᱦᱩᱭᱩᱜ ᱠᱟᱱᱟ ᱡᱟᱦᱮᱨ᱾ ᱚ ᱦᱚᱸ, ᱛᱟᱦᱞᱮ ᱚᱸᱰᱮ ᱜᱮ ᱚᱱᱠᱟ ᱜᱮ ᱡᱟᱦᱮᱨ ᱵᱮᱱᱟᱣ ᱠᱟᱱᱟ᱾ ᱱᱚᱣᱟ ᱚᱞ ᱟᱠᱟᱱᱟ ᱥᱚᱛᱚᱱᱛᱨᱚ ᱩᱱᱱᱚᱭᱚᱱ ᱯᱚᱨᱤᱥᱚᱫ ᱢᱚᱭᱩᱨᱵᱷᱚᱸᱡᱽ, ᱯᱚᱵᱤᱛᱨᱚ ᱩᱯᱚᱵᱚᱱ, ᱡᱤᱞᱟ ᱢᱚᱭᱩᱨᱵᱷᱚᱸᱡᱽ, ᱵᱞᱚᱠ ᱜᱳᱯᱚᱵᱚᱱᱫᱷᱩ ᱱᱚᱜᱚᱨ, ᱜᱨᱟᱢ ᱯᱚᱧᱪᱟᱭᱮᱛ ᱥᱤᱞᱟᱜᱷᱟᱴᱤ, ᱜᱟᱸ ᱜᱩᱰᱚᱰᱤᱦᱟ, ᱯᱚᱵᱤᱛᱨᱚ ᱩᱯᱚᱵᱚᱱ ᱱᱟᱢᱚ ᱜᱩᱰᱚᱰᱤᱦᱟ ᱡᱟᱦᱮᱨ ᱯᱤᱴᱷᱚ᱾ ᱚ, ᱱᱚᱣᱟ ᱞᱟᱹᱜᱤᱫ ᱜᱮ, ᱱᱚᱣᱟ ᱞᱟᱹᱜᱤᱫ ᱜᱮ᱾ ᱥᱚᱢᱯᱨᱩᱠᱛᱚ ᱯᱚᱨᱚᱵᱽ ᱯᱚᱨᱵᱟᱱᱤ, ᱢᱟᱜ ᱢᱚᱬᱮ ᱵᱚᱸᱜᱟ, ᱢᱟᱜᱽ ᱵᱚᱸᱜᱟ, ᱵᱟᱦᱟ ᱵᱚᱸᱜᱟ, ᱯᱮᱭᱟ ᱦᱩᱭᱩᱜ ᱜᱮᱭᱟ᱾ ᱟᱨᱮ ᱵᱟᱦ, ᱱᱚᱣᱟ ᱟᱹᱰᱤ ᱪᱚᱨᱚᱠ ᱧᱮᱞ ᱠᱮᱜ ᱤᱧ ᱥᱚᱨᱠᱟᱨ ᱛᱚᱨᱚᱯ ᱠᱷᱚᱱ᱾ ᱜᱩᱰᱚᱰᱤᱦᱟ ᱡᱟᱦᱮᱨ ᱜᱟᱲ᱾ ᱛᱚ ᱱᱚᱰᱮ ᱢᱤᱫᱴᱤᱡ, ᱦᱳᱭ, ᱟᱹᱰᱤ ᱪᱚᱨᱚᱠ ᱥᱟᱡᱟᱣ ᱠᱟᱜᱼᱟ ᱠᱚ᱾ ᱚᱸᱰᱮ ᱱᱮᱢ ᱯᱞᱮᱴ ᱦᱚᱸ ᱥᱚᱨᱠᱟᱨ ᱛᱚᱨᱚᱯ ᱠᱷᱚᱱ ᱮᱢ ᱟᱠᱟᱜᱼᱟ ᱠᱚ, ᱠᱤᱱᱛᱩ ᱛᱟᱞᱟ ᱫᱚ ᱵᱟᱹᱪᱩᱜ᱾ ᱟᱵᱚᱣᱟᱜ ᱢᱤᱫᱴᱤᱡ ᱱᱚᱜᱼᱚ ᱱᱟ ᱢᱤᱫᱴᱤᱡ ᱯᱞᱟᱥ ᱯᱚᱭᱮᱱᱴ᱾ ᱱᱚᱣᱟ ᱯᱩᱨᱟᱹ ᱡᱟᱦᱮᱨ᱾ ᱠᱩᱝᱠᱤ, ᱠᱩᱝᱠᱤ᱾ ᱢᱤᱴᱩ᱾ ᱠᱩᱝᱠᱤ, ᱠᱩᱝᱠᱤ᱾ ᱢᱤᱴᱩ᱾ ᱨᱚᱯᱚᱲ ᱠᱟᱱᱟ᱾ ᱢᱤᱴᱩ᱾ ᱢᱚᱴᱟ, ᱢᱚᱴᱟ, ᱢᱚᱴᱟ᱾ କେମିତି ଅଛୁ? ᱵᱟᱭ ᱞᱟᱹᱭ ᱫᱟᱲᱮᱭᱟᱜᱼᱟ᱾ କେମିତି ଅଛୁ ମିଟୁ? ᱫᱮ, ᱫᱮ, ᱫᱮ᱾ ᱟᱞᱮᱭᱟᱜ ᱯᱮᱲᱟ ᱜᱮ ᱵᱟᱝ ᱪᱟᱵᱟᱜ ᱠᱟᱱ ᱛᱟᱞᱮᱭᱟ᱾ ᱧᱮᱞ ᱠᱮᱜᱼᱟ ᱯᱮ ᱩᱱᱟᱹᱜ ᱜᱟᱱ ᱯᱩᱨᱟᱹ ᱢᱟᱢᱚ ᱚᱲᱟᱜ ᱠᱚ ᱫᱮᱠᱷᱟ ᱠᱮᱜᱼᱟ ᱞᱮ᱾ ᱱᱚᱣᱟ ᱫᱚ ᱞᱟᱥᱴ ᱢᱚᱱᱮ ᱦᱚᱭ᱾ ᱵᱩᱰᱷᱤ ᱢᱟᱱᱮ ᱨᱟᱹᱥᱠᱟᱹ ᱨᱮ ᱥᱟᱭ ᱥᱟᱭ ᱱᱟ᱾ ᱡᱷᱚᱛᱚ ᱯᱮᱲᱟ ᱦᱤᱨᱤ ᱠᱟᱛᱮ ᱪᱟᱞᱟᱜ ᱠᱟᱱᱟᱭ᱾ ᱟᱨ ᱛᱤᱥ ᱦᱤᱡᱩᱜ ᱟᱞᱮ ᱥᱮ ᱵᱟᱝ ᱦᱤᱡᱩᱜ ᱫᱟᱲᱮᱭᱟᱜᱼᱟ ᱞᱮ, ᱯᱩᱨᱟᱹ ᱢᱤᱫ ᱡᱮᱠᱷᱟ ᱨᱮ ᱯᱩᱨᱟᱹ ᱯᱮᱲᱟ ᱦᱤᱨᱤ ᱠᱟᱛᱮ ᱪᱟᱞᱟᱜ ᱦᱩᱭᱩᱜ ᱠᱟᱱᱟ᱾ ᱦᱮᱸ, ᱱᱤᱛᱚᱜ ᱫᱚ ᱦᱮᱡ ᱠᱟᱱᱟᱞᱮ ᱟᱨ ᱢᱤᱫᱴᱟᱝ ᱢᱟᱢᱚ ᱚᱲᱟᱜ ᱱᱚᱰᱮ᱾ ᱪᱚᱞᱚ ᱵᱩᱰᱷᱤ, ᱪᱚᱞᱚ᱾ ᱱᱚᱰᱮ ᱢᱤᱫᱴᱮᱱ ᱡᱤᱱᱤᱥ ᱧᱮᱞ ᱧᱟᱢ ᱟᱠᱟᱫᱟᱹᱧ, ᱛᱚ ᱟᱯᱮ ᱥᱟᱶᱛᱮ ᱥᱮᱭᱟᱨ ᱮᱫ ᱯᱮ, ᱧᱮᱞ ᱛᱟᱵᱚᱱ ᱯᱮ ᱟᱨ ᱞᱟᱹᱭ ᱛᱟᱵᱚᱱ ᱯᱮ ᱱᱚᱣᱟ ᱫᱚ ᱪᱮᱫ ᱠᱟᱱᱟ᱾ ᱱᱚᱣᱟ ᱜᱚᱴᱟ ᱫᱟᱨᱮ ᱨᱮ ᱡᱚ ᱠᱟᱱᱟ, ᱧᱮᱞ ᱛᱟᱵᱚᱱ ᱯᱮ ᱛᱤᱱᱟᱹᱜ ᱪᱚᱨᱚᱠ᱾ ᱡᱟᱢᱵᱤᱨ ᱠᱟᱱᱟ᱾ ᱦᱳᱭ, ᱡᱟᱢᱵᱤᱨ ᱠᱟᱱᱟ, ᱯᱩᱨᱟᱹ ᱫᱟᱨᱮ ᱨᱮ ᱯᱮᱨᱮᱡ ᱟᱠᱟᱱᱟ᱾ ᱱᱚᱣᱟ ᱧᱮᱞ ᱠᱟᱱᱟ ᱯᱮ, ᱯᱩᱨᱟᱹ ᱵᱤᱞᱤ ᱪᱟᱵᱟ ᱟᱠᱟᱱᱟ᱾ ᱵᱟᱯᱨᱮ ᱵᱟᱯ, ᱢᱟᱱᱮ ᱤᱧ ᱢᱟ ᱧᱮᱞᱛᱮ ᱯᱩᱨᱟᱹ ᱞᱳᱵᱷ ᱜᱮ ᱧᱮᱞ ᱠᱮᱜ ᱤᱧ, ᱯᱩᱨᱟᱹ ᱢᱚᱱᱮ ᱦᱩᱭᱩᱜ ᱠᱟᱱᱟ ᱡᱮᱱᱚ ᱛᱤᱭᱳᱜ ᱠᱟᱛᱮ ᱤᱫᱤᱭᱟᱹᱧ ᱱᱟᱦᱟᱜ᱾ ᱱᱚᱜᱼᱚᱭ ᱯᱩᱨᱟᱹ ᱜᱚᱴᱟ ᱫᱟᱨᱮ, ᱜᱚᱴᱟ ᱫᱟᱨᱮ ᱯᱩᱨᱟᱹ ᱯᱮᱨᱮᱡ ᱟᱠᱟᱱᱟ, ᱯᱩᱨᱟᱹ ᱞᱟᱛᱟᱨ ᱞᱟᱛᱟᱨ ᱟᱠᱟ ᱟᱠᱟᱱᱟ᱾ ᱟᱨ ᱢᱟᱱᱟ ᱧᱮᱞ ᱛᱟᱵᱚᱱ ᱯᱮ ᱛᱤᱱᱟᱹᱜ ᱜᱟᱱ ᱛᱤᱭᱳᱜ ᱠᱟᱭ, ᱵᱟᱯᱨᱮ, ᱛᱤ ᱤᱫᱤ ᱵᱟᱭ ᱫᱟᱲᱮᱭᱟᱜ ᱠᱟᱱᱟ, ᱢᱟᱱᱮ ᱡᱚᱛᱚ ᱧᱩᱨ ᱪᱟᱵᱟᱜ ᱠᱟᱱ ᱛᱟᱭᱟ᱾ ᱛᱤᱱᱟᱹᱜ ᱜᱟᱱ ᱜᱚᱫ ᱠᱟᱭ᱾ ᱯᱩᱨᱟᱹ ᱵᱟᱵᱟᱨᱮ᱾ ᱡᱟᱢᱵᱤᱨ᱾ ᱦᱮᱸ᱾ ᱜᱚᱫ ᱟᱵᱚᱱᱟ ᱠᱚ, ᱟᱹᱣᱨᱤ ᱜᱮᱯᱮ ᱜᱚᱫᱮᱜᱼᱟ᱾ ᱪᱮᱫ ᱜᱚᱫ ᱟᱢᱟ? ᱟᱞᱮ ᱞᱮ ᱜᱚᱫ ᱠᱮᱜᱼᱟ᱾ ᱵᱤᱞᱤ ᱵᱤᱞᱤᱭᱟᱜ ᱠᱚ ᱵᱟᱪᱷᱟᱣ ᱟᱵᱚᱱᱟ᱾ ᱚᱠᱚᱭ ᱵᱟᱰᱟᱭᱟ, ᱚᱱᱟ ᱦᱟᱱᱟ ᱫᱷᱟᱨᱮ ᱵᱤᱞᱤ ᱠᱟᱱ, ᱱᱚᱣᱟ ᱫᱷᱟᱨᱮ ᱫᱚ ᱵᱮᱨᱮᱞ ᱜᱮ ᱛᱟᱦᱮᱸ ᱦᱚᱪᱚᱱ᱾ ᱟᱨ ᱪᱮᱛᱟᱱ ᱨᱮ ᱯᱩᱨᱟᱹ ᱵᱷᱩᱨᱛᱤ ᱪᱟᱵᱟ ᱠᱟᱱᱟ, ᱧᱮᱞ ᱢᱮ, ᱜᱳᱞ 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 ᱧᱮᱞᱚᱜ ᱠᱟᱱᱟ ᱯᱩᱨᱟᱹ ᱪᱮᱛᱟᱱ᱾ ᱧᱮᱞ ᱢᱮ, ᱚᱱᱟ ᱪᱮᱛᱟᱱ᱾ ᱵᱤᱞᱤ ᱠᱟᱱᱟ, ᱦᱟᱱᱟ ᱥᱟᱭᱤᱰ ᱜᱮ ᱵᱤᱞᱤ ᱠᱟᱱᱟ᱾ ᱦᱮᱸ᱾ ᱚᱱᱟ ᱥᱟᱭᱤᱰ ᱵᱤᱞᱤ ᱠᱟᱱᱟ, ᱚᱱᱟ ᱥᱟᱭᱤᱰ ᱠᱟᱱᱟ᱾ ᱟᱹᱰᱤ ᱪᱮᱦᱨᱟ ᱧᱮᱞᱚᱜ ᱠᱟᱱᱟ᱾ ᱟᱨ ᱥᱟᱶᱛᱮ ᱱᱚᱰᱮ ᱢᱟᱱᱮ ᱰᱤᱰᱷᱟᱹᱲᱤ ᱦᱚᱸ ᱯᱩᱨᱟᱹ ᱵᱷᱩᱨᱛᱤ ᱪᱟᱵᱟ ᱟᱠᱟᱱᱟ᱾ ᱰᱤᱰᱷᱟᱹᱲᱤ ᱠᱚ ᱦᱩᱭᱩᱜ ᱞᱟᱹᱜᱤᱫ ᱱᱟ, ᱯᱩᱨᱟᱹ ᱯᱷᱚᱞ ᱠᱚ ᱞᱟᱜᱟᱣ ᱟᱠᱟᱱᱟ ᱯᱩᱨᱟᱹ᱾ ᱪᱚᱞᱚ, ᱪᱚᱞᱚ, ᱪᱚᱞᱚ᱾ ᱚᱠᱟ ᱯᱮᱴᱮᱨ ᱠᱟᱫᱮᱭᱟ ᱠᱚ, ᱚᱱᱟ ᱱᱤᱛᱚᱜ ᱡᱚᱢ ᱠᱟᱛᱮ ᱨᱩᱣᱟᱹᱲ ᱦᱩᱭᱩᱜᱼᱟ ᱥᱮ? ᱮᱭ ᱦᱮᱸᱫᱮ ᱯᱩᱥᱤ, ᱟᱭ, ᱟᱭ᱾ ᱮᱢᱟᱭ ᱢᱮ᱾ ᱠᱷᱚᱴᱟ᱾ ᱱᱟ, ᱩᱲᱤᱥᱥᱟ ᱨᱮ ᱱᱚᱣᱟ ᱜᱮ ᱯᱷᱮᱢᱟᱥ ᱠᱟᱱᱟ, ᱠᱷᱚᱴᱟ᱾ ᱠᱷᱚᱴᱟ᱾ ᱱᱟ, ᱥᱳᱱᱟ? ᱠᱷᱚᱴᱟ ᱜᱮ ᱡᱟᱹᱥᱛᱤ ᱯᱷᱮᱢᱟᱥ ᱜᱮᱭᱟ ᱱᱟ? ᱦᱮᱸ᱾ ᱳᱭᱮᱥᱴ ᱵᱮᱝᱜᱚᱞ ᱨᱮᱫᱚ ᱩᱱᱠᱩ ᱫᱚ ᱠᱟᱹᱴᱤᱡ ᱪᱤᱱᱤ ᱢᱮᱥᱟ ᱟᱠᱚ᱾ ᱠᱷᱚᱴᱟ᱾ ᱤᱱᱟᱹ ᱜᱮᱧ ᱞᱟᱹᱭ ᱮᱫᱟ᱾ ᱦᱮᱸ᱾ ᱵᱟᱥ᱾ ᱱᱚᱣᱟ ᱫᱚ, ᱱᱚᱣᱟ ᱪᱟᱣᱞᱮ ᱧᱩᱛᱩᱢ ᱪᱮᱫ? ᱦᱮᱸ? ᱱᱚᱣᱟ ᱠᱚ, ᱚᱱᱟ ᱜᱮ ᱞᱟᱹᱭ ᱠᱮᱫ, ᱪᱚᱢᱯᱟ ᱥᱮ? ᱦᱳᱭ, ᱦᱳᱭ, ᱦᱳᱭ᱾ ᱟᱹᱞᱩ, ᱡᱷᱚᱛᱚ ᱟᱹᱞᱩ᱾ ᱟᱹᱞᱩ ᱠᱚ ᱵᱟᱹᱪᱩᱜ ᱟᱹᱱᱤᱡ᱾ ᱥᱮᱴᱮᱨᱚᱜ ᱟᱹᱧ ᱱᱤᱭᱟᱹ ᱫᱷᱟᱣ ᱫᱚ ᱱᱟᱜ᱾ ᱨᱟᱥᱮ᱾ ᱠᱷᱚᱴᱟ᱾ ᱦᱳᱭ, ᱦᱳᱭ᱾ ᱠᱷᱚᱴᱟ ᱢᱟ ᱯᱷᱮᱵᱟᱨᱮᱴ ᱜᱮᱛᱟᱭᱟ᱾ ᱴᱮᱥᱴᱤ? ᱛᱩᱢᱟᱞ ᱫᱟ? ᱴᱮᱥᱴᱤ? ᱟᱹᱰᱤ ᱪᱚᱨᱚᱠ᱾ ᱢᱟ ᱞᱤᱱ ᱢᱮᱥᱮ ᱛᱟᱞᱟᱨᱮ᱾ ᱱᱤᱛᱚᱜ ᱫᱚ ᱨᱩᱣᱟᱹᱲ ᱠᱟᱱᱟᱞᱮ᱾ ᱱᱤᱛᱚᱜ ᱜᱚᱰ ᱡᱚᱦᱟᱨ ᱠᱟᱛᱮ ᱡᱷᱚᱛᱚ ᱨᱩᱣᱟᱹᱲ ᱟᱠᱚ ᱱᱟᱦᱟᱜ᱾ ᱦᱟᱱᱮ ᱜᱚᱰ ᱡᱚᱦᱟᱨ ᱪᱟᱹᱞᱩᱜ ᱠᱟᱱᱟ᱾ ᱟᱵᱟᱨ ᱛᱤᱥ ᱦᱤᱡᱩᱜ ᱟᱞᱮ ᱠᱳᱱᱳ ᱴᱷᱤᱠ ᱴᱷᱤᱠᱟᱹᱱᱟ ᱵᱟᱹᱱᱩᱜᱼᱟ᱾ ᱛᱚᱵᱮ ᱟᱹᱞᱤᱧ ᱫᱚ ᱥᱩᱨ ᱨᱮ ᱢᱮᱱᱟᱜ ᱞᱤᱧᱟ, ᱟᱹᱞᱤᱧ ᱫᱚ ᱪᱮᱥᱴᱟᱭᱟᱞᱤᱧ ᱱᱟ ᱦᱤᱡᱩᱜ ᱞᱟᱹᱜᱤᱫ᱾ ᱟᱨ ᱱᱤᱛᱚᱜ ᱱᱚᱰᱮ ᱪᱟᱹᱞᱩᱜ ᱠᱟᱱᱟ᱾ ᱚᱠᱟᱨᱮ ᱦᱟᱺᱰᱤ ᱫᱚᱧ ᱧᱩ ᱠᱮᱜᱼᱟ? ᱢᱟ, ᱧᱮᱞ ᱢᱮ᱾ ᱵᱩᱛᱟᱹᱲ ᱢᱟᱢᱟ᱾ ᱭᱟ, ᱢᱤᱫᱴᱮᱡ ᱡᱚᱸᱫᱽᱨᱟ ᱜᱮᱭᱟ᱾ ᱭᱟ, ᱢᱟ, ᱚᱠᱟᱨᱮ ᱦᱟᱺᱰᱤ ᱫᱚᱧ ᱧᱩ ᱠᱮᱜᱼᱟ? ᱢᱟ ᱛᱚᱵᱮ ᱱᱚᱣᱟ ᱵᱷᱤᱰᱤᱭᱳ ᱫᱚ ᱱᱚᱰᱮ ᱜᱮ ᱢᱩᱪᱟᱹᱫᱮᱜᱼᱟ ᱞᱤᱧ᱾ ᱮᱠᱪᱩᱭᱮᱞᱤ ᱪᱮᱫ ᱞᱟᱹᱜᱤᱫ ᱟᱠᱚ ᱯᱩᱨᱟᱹ ᱫᱤᱱᱴᱟ ᱡᱟᱠᱚ ᱥᱮᱛᱟ ᱞᱮᱠᱟ ᱫᱟᱬᱟ ᱟᱠᱟᱫ ᱞᱮ, ᱴᱳᱴᱟᱞᱤ ᱱᱟ ᱛᱩᱯᱩ ᱠᱟᱱᱟᱞᱮ ᱱᱟ ᱪᱮᱫ ᱦᱚᱸ ᱵᱟᱞᱮ ᱠᱚᱨᱟᱣ ᱟᱠᱟᱫ ᱞᱮ᱾ ᱮᱠᱪᱩᱭᱮᱞᱤ ᱱᱚᱰᱮ ᱵᱩᱲᱦᱤ ᱛᱟᱠᱚ ᱚᱲᱟᱜ ᱤᱱᱟᱹ ᱢᱮᱱᱟᱜ ᱠᱚᱣᱟ ᱡᱮ ᱟᱡ ᱨᱮᱱ ᱯᱮᱲᱟ ᱯᱩᱨᱟᱹ ᱢᱤᱫᱴᱤᱡ ᱟᱹᱛᱩ ᱟᱹᱣᱨᱤ ᱪᱟᱵᱟᱜᱼᱟ᱾ ᱟᱹᱣᱨᱤ ᱪᱟᱵᱟᱜ ᱛᱟᱞᱮᱭᱟ᱾ ᱛᱚ ᱞᱟᱥᱴ ᱵᱷᱟᱹᱵᱤ ᱠᱮᱜᱼᱟ ᱞᱮ ᱡᱮᱛᱠᱤ ᱫᱟᱲᱮ ᱠᱮᱜᱼᱟ ᱞᱮ, ᱫᱟᱲᱮ ᱠᱮᱜᱼᱟ ᱞᱮ, ᱟᱨ ᱛᱤᱥ ᱦᱚᱸ ᱢᱤᱫ ᱡᱟᱭᱜᱟ ᱦᱮᱡ ᱠᱟᱛᱮ ᱱᱟᱦᱟᱜ ᱫᱟᱬᱟ ᱠᱟᱛᱮ ᱦᱤᱨᱤ ᱛᱟᱨᱟ ᱠᱚᱣᱟᱞᱮ᱾ ᱛᱚ ᱱᱚᱣᱟ ᱵᱷᱤᱰᱤᱭᱳ ᱱᱚᱝᱠᱟ ᱵᱷᱤᱰᱤᱭᱳ ᱠᱮᱜᱼᱟ ᱞᱮ ᱡᱮ ᱚᱱᱟ ᱞᱟᱥᱴ ᱨᱮ ᱪᱮᱫ ᱞᱟᱹᱭ ᱜᱮᱭᱟ ᱠᱚ, ᱚᱱᱟ ᱵᱮᱴᱨᱤ ᱠᱚ ᱪᱟᱨᱡᱽ ᱮᱱ ᱛᱟᱵᱟᱞᱮ ᱚᱞᱢᱳᱥᱴ᱾ ᱦᱳᱭ᱾ ᱛᱚ ᱢᱟ ᱛᱚᱵᱮ ᱱᱚᱣᱟ ᱵᱷᱤᱰᱤᱭᱳ ᱫᱚ ᱱᱚᱰᱮ ᱜᱮ ᱢᱩᱪᱟᱹᱫᱮᱜᱼᱟ ᱞᱤᱧ᱾ ᱟᱨ ᱢᱤᱫ ᱦᱚᱲ ᱦᱮᱡ ᱥᱟᱱᱟᱭᱮ ᱠᱟᱱᱟ, ᱩᱱᱤ ᱞᱟᱡᱟᱜ ᱠᱟᱱᱟᱭ ᱠᱟᱹᱴᱤᱡ ᱪᱩᱞᱩᱝ, ᱩᱱᱤ ᱵᱷᱟᱹᱵᱤ ᱠᱮᱜᱼᱟᱭ, ᱩᱱᱤ ᱦᱚᱸ ᱵᱷᱩᱛ ᱞᱮᱠᱟ ᱧᱮᱞᱚᱜ ᱠᱟᱱᱟ, ᱡᱷᱚᱛᱚ ᱦᱚᱲ ᱵᱷᱩᱛ ᱞᱮᱠᱟ ᱧᱮᱞᱚᱜ ᱠᱟᱱᱟᱞᱮ᱾ ᱦᱤᱡᱩᱜ, ᱦᱤᱡᱩᱜ, ᱟᱢ ᱪᱮᱫᱟᱜ ᱟᱫᱚ ᱵᱟᱹᱠᱤ ᱫᱚᱦᱚᱭ ᱢᱮ᱾ ᱛᱚ ᱱᱩᱭ ᱵᱩᱲᱦᱤ, ᱱᱩᱭ ᱵᱩᱲᱦᱤ ᱚᱲᱟᱜ ᱛᱮ ᱟᱞᱮ ᱦᱮᱡ ᱞᱮᱱᱟᱞᱮ, ᱡᱷᱚᱛᱚ ᱦᱤᱨᱤ ᱴᱚᱠᱟ ᱠᱮᱜᱼᱟ ᱞᱮ᱾ ᱤᱧ ᱦᱚᱸ ᱫᱮᱠᱷᱟ ᱧᱮᱧᱮᱞ ᱪᱮ, ᱢᱟᱱᱮ ᱧᱮᱧᱮᱞ ᱴᱚᱠᱟ ᱠᱮᱜᱼᱟ ᱞᱮ᱾ ᱵᱩᱰᱷᱤ ᱵᱮᱥ ᱵᱟᱭ ᱵᱩᱡᱷᱟᱹᱜᱼᱟ, ᱰᱟᱹᱝᱨᱤ ᱩᱭᱦᱟᱹᱨᱮᱫ ᱠᱚᱣᱟᱭ᱾ ᱢᱚᱱᱮ ᱠᱚ᱾ ᱛᱚ ᱢᱟ ᱛᱚᱵᱮ ᱱᱚᱣᱟ ᱵᱷᱤᱰᱤᱭᱳ ᱫᱚ ᱱᱚᱰᱮ ᱜᱮ ᱢᱩᱪᱟᱹᱫ ᱮᱫᱟᱞᱮ᱾ ᱟᱥᱟᱭᱟᱞᱮ ᱵᱷᱤᱰᱤᱭᱳ ᱠᱩᱥᱤ ᱠᱟᱜ ᱯᱮ ᱱᱟ᱾ ᱦᱩᱰᱤᱧ ᱥᱟ ᱵᱞᱚᱜ ᱛᱟᱦᱮᱸ ᱞᱮᱱᱟ ᱡᱮ ᱵᱩᱲᱦᱤᱭᱟᱜ ᱫᱚᱨᱥᱚᱱ, ᱱᱚᱣᱟ ᱫᱚ ᱵᱩᱲᱦᱤ ᱚᱲᱟᱜ ᱫᱟᱬᱮ ᱪᱟᱞᱟᱣ ᱞᱮᱱᱟᱞᱮ᱾ ᱢᱟ ᱛᱚᱵᱮ ᱱᱚᱰᱮ ᱜᱮ ᱫᱚᱦᱚᱭᱮᱫᱼᱟ ᱞᱮ᱾ ᱴᱟᱴᱟ᱾ ᱴᱟᱴᱟ᱾